ᱡᱚᱦᱟᱨ ᱥᱟᱱᱟᱢ ᱠᱚ, ᱤᱧ ᱜᱮ ᱠᱚᱨᱩᱬᱟᱠᱚᱨ ᱴᱩᱰᱩ᱾ ᱠᱚᱨᱩᱬᱟᱠᱚᱨ ᱴᱩᱰᱩ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱵᱟᱨᱥᱤᱧ ᱢᱟᱲᱟᱝ ᱚᱠᱟ ᱤᱭᱩᱴᱩᱵᱽ ᱪᱮᱱᱮᱞ ᱨᱮ ᱵᱟᱯᱞᱟ ᱜᱚᱱᱯᱚᱱ ᱮᱯᱮᱢ ᱛᱮ ᱥᱮᱨᱮᱧ ᱟᱯᱞᱳᱰ ᱞᱮᱱᱟ, ᱚᱱᱟ ᱫᱚ ᱢᱟᱨᱮ ᱥᱮᱨᱮᱧ ᱠᱟᱱᱟ᱾ ᱚᱱᱟ ᱤᱫᱤ ᱠᱟᱛᱮ ᱜᱮ ᱛᱮᱦᱮᱧ ᱱᱤᱭᱟᱹ ᱥᱮᱨᱢᱟ ᱪᱟᱞᱟᱣᱮᱱ 25 ᱯᱷᱮᱵᱽᱨᱩᱣᱟᱨᱤ 2025 ᱦᱤᱛ ᱵᱟᱞᱮ ᱢᱟᱦᱟ ᱦᱤᱞᱳᱜ ᱜᱚᱲᱠᱷᱚᱢᱚᱬ ᱯᱤᱲ ᱫᱷᱟᱯ ᱨᱮ ᱥᱟᱱᱟᱢ ᱟᱹᱛᱩ ᱢᱟᱹᱡᱷᱤ ᱢᱚᱬᱮᱭᱟᱱ ᱛᱮ ᱜᱚᱱᱯᱚᱱ ᱮᱢ ᱮᱯᱮᱢ ᱤᱫᱤ ᱠᱟᱛᱮ ᱫᱩᱯᱲᱩᱵ ᱦᱩᱭ ᱠᱟᱛᱮ ᱴᱷᱟᱹᱣᱠᱟᱹ ᱜᱚᱴᱟ ᱟᱠᱟᱱ ᱯᱚᱱ ᱯᱟᱣᱞᱟ ᱱᱤᱛᱚᱜ ᱤᱧ ᱞᱟᱹᱭ ᱟᱸᱡᱚᱢ ᱟᱵᱚᱱ ᱠᱟᱱᱟ᱾ ᱢᱟᱹᱡᱷᱤ ᱢᱟᱹᱰᱞᱟᱹ 20 ᱴᱟᱠᱟ, ᱱᱟᱭᱠᱮ 5 ᱴᱟᱠᱟ, ᱡᱚᱜᱚ 5 ᱴᱟᱠᱟ, ᱯᱟᱨᱟᱱᱤᱠ 5 ᱴᱟᱠᱟ, ᱜᱚᱰᱮᱛ 5 ᱴᱟᱠᱟ, ᱯᱚᱥᱟᱣᱱᱤ ᱪᱮ ᱞᱚᱞᱚ ᱫᱟᱜ ᱵᱟᱥᱟᱝ ᱫᱟᱜ 15 ᱴᱟᱠᱟ, ᱦᱤᱞᱤᱛ 5 ᱴᱟᱠᱟ, ᱛᱤᱛᱨᱤ 15 ᱴᱟᱠᱟ, ᱥᱤᱸᱜᱟᱹ ᱴᱷᱮᱸᱜᱟ 5 ᱴᱟᱠᱟ, ᱥᱚᱝ ᱪᱷᱟᱲᱟᱣᱱᱤ ᱯᱟᱹᱴᱭᱟᱹ ᱨᱮ ᱡᱟᱦᱟᱸ ᱵᱚ ᱮᱯᱮᱢᱟ, 25 ᱴᱟᱠᱟ᱾ ᱤᱱᱟᱹ ᱥᱟᱶ ᱛᱟᱦᱮᱱ ᱠᱟᱱᱟ ᱵᱟᱞᱮ ᱞᱚᱥᱚᱫ, ᱠᱤᱭᱟᱹ ᱥᱤᱸᱫᱩᱨ, ᱵᱟᱞᱟ ᱠᱟᱨᱦᱟ, ᱵᱟᱞᱟ ᱪᱩᱠᱟᱹᱜ, ᱱᱚᱢᱚᱠ ᱛᱟᱹᱢᱩᱠ, ᱪᱩᱱ ᱫᱚᱠᱛᱟ, ᱠᱩᱨᱛᱷᱤ ᱫᱟᱹᱞ ᱮᱢᱟᱱ ᱠᱚ ᱦᱟᱸᱜ᱾ ᱤᱱᱟᱹ ᱛᱟᱭᱚᱢ ᱪᱟᱹᱰᱤ ᱢᱮᱨᱚᱢ, ᱪᱟᱹᱰᱤ ᱥᱤᱸᱫᱩᱨ ᱥᱟᱶ ᱥᱤᱠᱟᱹ ᱯᱩᱭᱥᱟᱹ, ᱪᱟᱹᱰᱤ ᱪᱟᱣᱞᱮ ᱯᱮ ᱠᱟᱴᱷᱟ, ᱢᱚᱬᱮ ᱠᱟᱴᱷᱟ ᱨᱮᱭᱟᱜ ᱦᱟᱺᱰᱤ, ᱯᱮᱬᱮ ᱡᱷᱟᱹᱱᱴᱤ, ᱯᱮᱭᱟ ᱠᱷᱟᱱᱰᱟ ᱞᱩᱜᱽᱲᱤ, ᱠᱟᱹᱥᱤ ᱴᱟᱺᱰᱤ ᱚᱛᱟ ᱫᱟᱲᱮ, ᱵᱟᱨᱭᱟ ᱢᱤᱦᱩ, ᱫᱩᱣᱟᱹᱨ ᱵᱟᱯᱞᱟ ᱥᱮ ᱥᱟᱸᱜᱮ ᱵᱟᱹᱨᱭᱟᱹᱛ ᱵᱟᱯᱞᱟᱜ ᱠᱷᱟᱱ ᱥᱟᱥᱟᱝ ᱫᱟᱹᱦᱲᱤ ᱢᱚᱬᱮ ᱜᱚᱴᱟᱝ᱾